Thank you. Thank you, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱮᱸ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ सोलो ट्रैवलर को सोलो ट्रैवलर नहीं है। लखनऊ झारखंड, लखनऊ झारखंड से। ᱞᱚᱠᱷᱱᱚᱣ ᱡᱷᱟᱲᱠᱷᱚᱸᱰ, ᱩᱱᱤ ᱫᱚ ᱜᱟᱛᱮ ᱠᱚ ᱞᱚᱠᱷᱱᱚᱣ ᱨᱤᱱᱤᱡ ᱠᱟᱱᱟ ᱟᱨ ᱤᱧ ᱫᱚ ᱡᱷᱟᱲᱠᱷᱚᱸᱰ ᱨᱤᱱᱤᱡ᱾ ᱮ ᱪᱟᱸᱫᱚ, ᱪᱮᱫ ᱠᱚ ᱱᱤᱛᱚᱜ ᱜᱷᱚᱴᱱᱟ ᱦᱩᱭᱩᱜ ᱠᱟᱱᱟ, ᱪᱮᱫ ᱠᱚ? ᱟᱨ ᱱᱤᱛᱚᱜ ᱱᱚᱰᱮ ᱠᱷᱚᱱ 10 ᱠᱤᱞᱳᱢᱤᱴᱟᱨ ᱞᱮᱠᱟ ᱦᱩᱭᱩᱜᱼᱟ ᱞᱟᱜᱽᱵᱷᱟᱜᱽ, 8 ᱭᱟ 8 ᱠᱤᱞᱳᱢᱤᱴᱟᱨ, 8 ᱠᱤᱞᱳᱢᱤᱴᱟᱨ ᱞᱮᱠᱟ ᱦᱩᱭᱩᱜᱼᱟ᱾ इस तरह का गेट हर जगह है क्या? ये जयपुर के चार दीवारी में है। अच्छा। इस कलर के अलावा जयपुर में जो ये चार दीवारी लगी है ना, हाँ, हाँ। तो कोई सा ही कलर नहीं दिखेगा, यही कलर दिखेगा। अच्छा, अच्छा। इसके आगे तरह तरह के कलर दिखेंगे आपको। अब जैसे पीछे आए हो ना, तो उस वाली जो चार दीवारी है, ठीक। उसमें यही कलर है। इससे तो कई गुना पानी में है। मतलब जितना ऊपर दिख रहा है, उससे ज्यादा नीचे में है ना? उससे कई गुना नीचे है पानी में। या। ᱛᱚ ᱜᱟᱛᱮ, ᱱᱚᱜᱼᱚᱭ ᱧᱮᱞ ᱯᱮ ᱡᱚᱞ ᱢᱚᱦᱚᱞ᱾ ᱛᱚ ᱯᱷᱤᱞᱦᱟᱞ ᱫᱚ ᱱᱤᱛᱚᱜ ᱫᱚ ᱱᱚᱰᱮ ᱫᱚ ᱠᱷᱟᱹᱞᱤ ᱱᱟᱥᱮᱱᱟᱜ ᱵᱟᱦᱨᱮ ᱱᱩᱭ ᱩᱫᱩᱜ ᱟᱹᱧ ᱠᱟᱱᱟᱭ᱾ ᱪᱟᱞᱟᱜ ᱠᱟᱱᱟᱭ ᱟᱢᱵᱮᱨ ᱯᱷᱳᱨᱴ, ᱚᱱᱛᱮ ᱦᱮᱱᱟᱜ ᱥᱤᱫᱷᱟᱹ᱾ और कितना दूर हम लोग को जाना है? यहाँ से कम से कम 5 किलोमीटर जाना है। हाँ। यही मेन किला है ना? यही है मेन किला। ᱵᱟᱯ ᱨᱮ, ᱤᱱᱟᱹᱜ ᱯᱚᱭᱥᱟ ᱠᱷᱚᱨᱪᱟ ᱠᱟᱛᱮ ᱠᱚ ᱦᱮᱡ ᱮᱱᱟ ᱱᱚᱰᱮ, ᱟᱨ ᱫᱟᱜ ᱮ ᱧᱟᱢ ᱠᱮᱫ᱾ ᱟᱨᱮ ᱵᱟᱯ ᱨᱮ, ᱚᱱᱮ ᱤᱱᱠᱟᱹ ᱫᱟᱜ ᱠᱮᱫᱟ ᱜᱟᱛᱮ ᱠᱚ᱾ ᱱᱤᱛᱚᱜ ᱟᱥᱚᱲ ᱠᱮᱫᱟ ᱯᱷᱤᱞᱦᱟᱞ ᱫᱚ ᱦᱟᱸᱜ᱾ ᱟᱠᱷᱤᱨᱠᱟᱨ ᱫᱟᱜ ᱮ ᱟᱥᱚᱲ ᱠᱮᱫᱟ ᱜᱟᱛᱮ ᱠᱚ᱾ ᱛᱚ ᱤᱧ ᱥᱚᱪᱟᱣ ᱦᱩᱭᱩᱜ ᱠᱟᱱ ᱛᱟᱦᱮᱱᱟ ᱫᱟᱜᱟᱭ ᱦᱟᱸᱜ, ᱜᱟᱫᱟ ᱜᱚᱞ ᱦᱟᱸᱜ᱾ ᱯᱷᱤᱞᱦᱟᱞ ᱫᱚ ᱟᱥᱚᱲ ᱠᱮᱫᱟ᱾ ᱟᱨ ᱱᱚᱜᱼᱚᱭ ᱱᱚᱰᱮ ᱱᱤᱝᱠᱟᱹ ᱦᱚᱞᱚᱝ ᱟᱹᱠᱷᱨᱤᱧ᱾ ᱴᱷᱤᱠ ᱟᱪᱷᱮ, ᱟᱪᱪᱷᱟ, ᱴᱷᱤᱠ᱾ ᱟᱪᱪᱷᱟ, ᱱᱟᱭ᱾ ᱱᱟᱭ, ᱱᱟᱭ᱾ ᱠᱩᱲᱤ ᱦᱚᱲᱮ ᱢᱤᱛᱟᱹᱧ ᱠᱟᱱᱟ, ᱪᱮᱫ ᱵᱚᱞᱮ ᱟᱢ ᱫᱚ ᱚᱱᱟ 10 ᱴᱟᱠᱟ ᱨᱮᱱᱟᱜ ᱚᱱᱟ ᱦᱚᱞᱚᱝ ᱠᱚ ᱵᱮᱱᱟᱣ ᱠᱟᱫᱟ, ᱰᱚᱢᱵᱚᱜ ᱞᱮᱠᱟ, ᱚᱱᱟ ᱰᱟᱞᱟᱣ ᱢᱮ ᱟᱨ ᱱᱩᱠᱩ ᱦᱟᱹᱠᱩ ᱵᱚᱞᱮ ᱡᱚᱢ ᱦᱚᱪᱚ ᱠᱚᱢ᱾ ᱩᱱᱠᱩ ᱠᱚ ᱢᱚᱴᱟᱣ ᱠᱟᱱᱟ, ᱩᱱᱠᱩ ᱰᱟᱹᱵᱽᱨᱟᱹ ᱵᱟᱲᱟᱭ ᱠᱟᱱᱟ ᱠᱚ, ᱱᱩᱠᱩ ᱧᱮᱞᱚᱜ ᱠᱟᱱᱟ ᱠᱚ ᱥᱮ ᱵᱟᱝ ᱦᱟᱯᱳᱭ᱾ ᱵᱩᱜᱤᱛᱮ ᱦᱟᱹᱠᱩ ᱦᱮᱱᱟᱜ ᱠᱚᱣᱟ᱾ ᱟᱨ ᱚᱱᱮ ᱚᱱᱟ ᱠᱚ ᱠᱚᱴᱮᱡ ᱠᱟᱛᱮ ᱠᱚ ᱤᱭᱟᱹᱭᱮᱫᱟ, ᱠᱚᱴᱮᱡ ᱫᱟᱠᱚ ᱪᱤᱠᱟᱹ᱾ ᱱᱤᱛᱚᱜ ᱩᱱᱤ ᱚᱱᱟ ᱵᱩᱴ ᱫᱟᱱᱟᱭ ᱜᱤᱰᱤ ᱠᱟᱜ ᱞᱟᱹᱜᱤᱫ᱾ ᱟᱨᱮ ᱪᱟᱸᱫᱚ᱾ ᱦᱮᱸ ᱪᱟᱪᱟ, 10 ᱨᱩᱯᱤᱭᱟ ᱱᱟ ᱦᱚ, ᱱᱟ ᱦᱚ᱾ ᱟᱨ ᱱᱩᱭ ᱜᱷᱟᱱᱮ ᱜᱷᱟᱹᱲᱤᱡ ᱢᱤᱛᱟᱹᱧ ᱠᱟᱱᱟ, ᱪᱮᱫ ᱢᱮᱛᱟᱭᱟ? ᱟᱨᱮ ᱭᱟᱨ, ᱱᱩᱭ ᱧᱮᱞᱮ ᱯᱮ ᱜᱟᱛᱮ ᱠᱚ, ᱵᱩᱴᱮ ᱜᱤᱰᱤ ᱠᱟᱱᱟ᱾ ᱱᱚᱣᱟ ᱦᱚᱸ ᱜᱤᱰᱤ ᱫᱟᱠᱚ᱾ ᱩᱱᱤ ᱜᱷᱟᱱᱮ ᱜᱷᱟᱹᱲᱤᱡ ᱢᱤᱛᱟᱹᱧ ᱠᱟᱱᱟ᱾ ᱮ ᱪᱟᱸᱫᱚ, ᱪᱮᱫ ᱠᱚ ᱱᱤᱛᱚᱜ ᱜᱷᱚᱴᱱᱟ ᱦᱩᱭᱩᱜ ᱠᱟᱱᱟ, ᱪᱮᱫ ᱢᱮᱱᱟᱜ? ᱦᱮᱡ ᱛᱚᱨᱟ ᱫᱟᱜ ᱠᱤᱫᱤᱧᱟ, ᱫᱟᱜ ᱮ ᱧᱟᱢ ᱠᱤᱫᱤᱧᱟ᱾ ᱟᱨ ᱢᱤᱫᱴᱮᱱ ᱨᱮᱯᱤᱰᱳ ᱛᱤᱧ ᱵᱩᱠ ᱠᱟᱜ ᱛᱟᱦᱮᱱᱟ, ᱚᱸᱰᱮ ᱛᱤᱱᱟᱹᱜ 100 ᱨᱩᱯᱤᱭᱟ ᱞᱟᱜᱽᱵᱷᱟᱜᱽ ᱞᱟᱜᱟᱣ ᱫᱤᱧᱟ᱾ ᱟᱨᱦᱚᱸ ᱩᱱᱤ ᱢᱤᱛᱟᱹᱧ ᱠᱟᱱᱟ ᱵᱚᱞᱮ ᱱᱚᱰᱮ ᱡᱚᱭᱯᱩᱨ ᱫᱚ ᱱᱤᱝᱠᱟᱹ ᱫᱚ ᱵᱟᱝ ᱦᱩᱭᱩᱜ ᱠᱟᱱᱟ, ᱡᱚᱭᱯᱩᱨ ᱫᱚ ᱦᱩᱭᱩᱜ ᱠᱟᱱᱟ ᱟᱞᱟᱜᱽ ᱛᱮ, ᱟᱢ ᱫᱚ ᱯᱚᱭᱥᱟ ᱮᱢ ᱢᱮ, ᱰᱨᱟᱭᱵᱷᱟᱨ ᱮᱢᱟ ᱠᱚᱢ ᱰᱟᱭᱨᱮᱠᱴ ᱯᱚᱭᱥᱟ, ᱚᱱᱟ ᱦᱩᱭᱩᱜ ᱠᱟᱱᱟ᱾ ᱚᱱᱞᱟᱭᱤᱱ ᱯᱮ ᱪᱩᱠᱟᱹᱣ ᱟᱠᱟᱫ ᱛᱟᱦᱮᱱᱟ, ᱟᱨᱦᱚᱸ ᱯᱚᱭᱥᱟ ᱠᱷᱚᱡᱤᱧ ᱠᱟᱱᱟ᱾ ᱟᱭᱢᱟ ᱦᱚᱲ ᱠᱚ ᱨᱚᱲ ᱠᱚ ᱫᱷᱩᱨᱟᱹᱣ ᱮᱱᱟ, ᱮᱭᱥᱟ ᱦᱤ ᱦᱳᱛᱟ ᱦᱮ᱾ ᱛᱚ ᱢᱚᱡᱽᱵᱩᱨᱤ ᱨᱮ ᱮᱢ ᱦᱩᱭᱱᱟ᱾ ᱱᱤᱛᱚᱜ ᱫᱚᱧ ᱠᱚᱢᱯᱞᱮᱱ ᱠᱟᱫᱟ ᱯᱷᱤᱞᱦᱟᱞ ᱫᱚ᱾ ᱛᱚ ᱪᱮᱫ ᱠᱚ ᱪᱤᱠᱟᱹᱭᱮᱫᱟ, ᱩᱱᱤ ᱠᱚᱞ ᱫᱚᱧ ᱜᱟᱞᱢᱟᱨᱟᱣᱟᱫ ᱠᱚᱣᱟ᱾ ᱛᱚ ᱢᱮᱛᱟ ᱫᱚᱠᱚ ᱢᱮᱛᱟ ᱫᱤᱧᱟ, ᱴᱷᱤᱠ ᱜᱮᱭᱟ, 2 ᱢᱤᱱᱤᱴ ᱨᱩᱠᱚ, ᱞᱮ ᱯᱚᱭᱥᱟ ᱞᱮ ᱨᱤᱯᱷᱟᱱᱰ ᱠᱟᱛᱟᱢᱟ᱾ ᱩᱱᱤ ᱵᱩᱲᱦᱤ ᱦᱚᱲ ᱚᱱᱟ 10 ᱴᱟᱠᱟ ᱠᱟᱛᱮ ᱦᱚᱞᱚᱝ ᱮ ᱤᱭᱟᱹᱣ ᱠᱟᱱᱟ᱾ ᱢᱤᱛᱟᱹᱧ ᱠᱟᱱᱟ, ᱫᱟᱭᱟᱣᱟᱹᱧ ᱢᱮ ᱵᱚᱞᱮ, ᱮᱢᱟ ᱠᱚ ᱢᱟᱠᱚ᱾ ᱫᱟᱭᱟᱣᱟᱹᱧ ᱯᱮ ᱤᱧ ᱵᱚᱨᱪᱚᱝ, ᱤᱧ ᱤᱱᱟᱹᱜ ᱡᱷᱟᱹᱞ ᱠᱷᱚᱱᱤᱧ ᱦᱮᱡ ᱠᱟᱱᱟ ᱫᱟᱬᱟᱱ ᱞᱟᱹᱜᱤᱫ, ᱢᱮᱫ ᱠᱚ ᱵᱚᱞᱚ ᱦᱚᱪᱚ ᱠᱤᱫᱤᱧᱟ᱾ ᱩᱱᱤ ᱦᱟᱹᱠᱩ ᱫᱟᱭᱟ ᱟᱠᱚ ᱠᱟᱱᱟᱭ᱾ ᱢᱮᱛᱟᱭ ᱢᱮ, 10 ᱴᱟᱠᱟ ᱮᱢ ᱮᱱᱟ ᱢᱤᱫᱴᱮᱱ ᱰᱩᱵᱟᱹ ᱨᱮ᱾ ᱴᱷᱤᱠ ᱜᱮᱭᱟ᱾ ᱤᱧ ᱨᱮᱸᱜᱮᱡ ᱠᱟᱹᱫᱤᱧᱟ, ᱚᱱᱟ 10 ᱴᱟᱠᱟ ᱤᱧ ᱜᱤᱧ ᱡᱚᱢ ᱠᱮᱫᱟ᱾ ᱵᱟᱥ ᱠᱷᱟᱹᱞᱤ ᱵᱟᱯᱷᱟ ᱧᱚᱜ ᱞᱮᱠᱷᱟᱡ᱾ ᱱᱚᱜᱼᱚ ᱱᱤᱭᱟᱹ ᱠᱚ ᱠᱟᱱᱟ ᱜᱟᱛᱮ ᱠᱚ᱾ ᱢᱟᱨᱟᱝ ᱞᱟᱹᱴᱩ ᱦᱮᱱᱟᱜᱼᱟ, ᱮᱠᱟᱞ ᱪᱟᱭᱱᱟ ᱜᱮᱴ ᱞᱮᱠᱟ᱾ ᱦᱚᱲ ᱠᱟᱹᱴᱤᱡ ᱠᱟᱹᱴᱤᱡ ᱠᱚ ᱧᱮᱞᱚᱜ ᱠᱟᱱᱟ ᱦᱟᱱᱠᱩ᱾ ᱠᱟᱛᱮᱧ ᱩᱫᱩᱜ ᱮᱫ ᱠᱟᱱᱟ ᱚᱠᱟ ᱞᱮᱠᱟ ᱦᱟᱱᱠᱩ᱾ ᱟᱨᱦᱚᱸ ᱜᱟᱛᱮ ᱠᱚ ᱫᱟᱜ ᱧᱩᱨᱩᱜ ᱫᱷᱩᱨᱟᱹᱣ ᱮᱱᱟ᱾ ᱪᱮᱫ ᱮᱢ ᱪᱤᱠᱟᱹᱭᱟ? ᱛᱮᱦᱮᱧ ᱫᱚ ᱵᱟᱹᱧ ᱜᱷᱩᱢᱟᱹᱣ ᱫᱟᱲᱮ ᱦᱤᱡᱩᱜ ᱠᱟᱱᱟ᱾ ᱪᱮᱛᱟᱱ ᱥᱮᱫ ᱪᱟᱞᱟᱣ ᱞᱟᱦᱟᱨᱮ ᱱᱚᱣᱟ ᱟᱸᱠ ᱫᱟᱜ, ᱟᱸᱠ ᱨᱟᱥᱟᱧ ᱧᱩ ᱧᱚᱜ ᱞᱟᱹᱜᱤᱫ᱾ ᱪᱮᱫᱟᱜ ᱥᱮ ᱪᱮᱛᱟᱱ ᱥᱮᱫ ᱟᱭᱢᱟ ᱡᱷᱟᱹᱞ ᱠᱚ ᱢᱮᱱᱫᱟ, ᱟᱭᱢᱟ ᱡᱷᱟᱹᱞ ᱦᱮᱱᱟᱜᱼᱟ᱾ और वापसी में गाड़ी से छोड़ दूंगा, आंटी, मैं चलूँ साथ में आपके। क्या, क्या, क्या? अंदर दीवान-ए-आम, दीवान-ए-खास, शीश महल, मानसी पैलेस, मतलब गाँव। हिस्ट्री पढ़ाऊँ, सुनो। समझ लूंगा अंदर कुछ। अरे सुनो, हम फायदा भी होगा वापसी में। आर्ट एंड कल्चर का स्टूडेंट है। वो वापसी में रिटर्न में गाड़ी से छोड़ दूंगा आंटी को। कितने लोग आपको? 300 रुपये लेगा, 300 रुपये। पैदल चलेगा, सब दिखाऊंगा, फोटो वोटो फोटोग्राफ कर दूंगा और रिटर्न में ऊपर से गांव, ओल्ड सिटी में जो देना पैसा 300 रुपये चलेगा, सब दिखाऊंगा। उधर से गाड़ी छोड़ ऊपर से गांव, ओल्ड सिटी, मीना बाजार दिखाते हैं, छोड़ दूंगा आपको। नहीं, ठीक है, हम देख लेंगे। सुनो, thank you. हाँ। मत ले। Thank you, thank you भैया। बहुत ये झारखंड का छात्र है, झारखंड का छात्र है ये। क्या करिए? आते आते। अरे वाह, क्या क्या चीज़। भैया, 50 के तीन लकड़ी के मोर, हाथी के सेट है, 100 के छह मैग्नेट है। ले लो, आने के चार रास्ते। किसे? कैलाश कौन? कौन सा? ये राजस्थान। ये अच्छा है सब। हाँ, हाँ, वो। कहाँ का आर्टिस्ट में रहते हैं? कान्हा जी का चाबी टाकने का। अच्छा था, बेस्ट के लिए। लौटते में ले लेंगे। हाँ, लौटते तो मैं अभी देख ले रहे हैं। क्या 100 रुपये है? चले। ठीक, बहुत बहुत धन्यवाद। अरे, अरे। पैरी छुआओगे क्या आपने? यहाँ को बाप ने बहुत सियाणो है। बाबा चांदी कह रही है। आइए, मेहनत मत कीजिए, मत कीजिए, मत कीजिए मेहनत। आपको तो कोई और मिल जाएगा, इसलिए कह रहा हूँ। आप लोग कौन मिलेगा मुझे? अच्छा, ठीक है, अच्छा, ठीक। लोग झारखंड से, आप लोग धोनी के गांव से हो, धोनी को सब बताऊंगा, जानकारी दूंगा, फोटोग्राफर दूंगा आपका, और पीछे से गाड़ी से गांव ओल्ड सिटी मीना बाजार दिखाते छोड़ दूंगा, फ्री में गाड़ी मिलेगा आपको, जीप मिल रहा है फ्री में, कुछ चार्ज नहीं, जीप का चार्ज नहीं लगेगा। 100 रुपये। मैं 50 बोला था, 100 ज्यादा बता रहे हैं। 50 में। अरे यार, अरे सुनो यार, मजाक बात मजाक है। तो मैं टूरिज्म डिपार्टमेंट सर भैया, मजाक बात मजाक में गया। आपने बहुत बड़ा सामने 400 बताया चार्ज, 300 से 1 रुपये ज़्यादा मत देना आप, और क्या चाहिए? तो उसी में तो चार्ज लग जाए ना जीप वगैरह का। अरे वो तो सब हमारा है। तो वही तो, सारा चार्ज तो उसी में कट जा रहा है। हम 300 रुपये नहीं दे पाएंगे। क्या दोगे तो? बस पकड़ पकड़ के आए हैं, लिफ्ट ले लेके किसी तरह, गरीब। ᱟᱹᱰᱤ ᱢᱩᱥᱠᱤᱞ ᱜᱟᱛᱮ ᱠᱚ, ᱜᱚᱴᱟ ᱵᱷᱩᱞᱟᱹ ᱞᱟᱜᱟ ᱠᱮᱫ ᱞᱤᱧᱟ᱾ अकेले कहाँ, सात जन, तीन जन तो मिल गए इधर, तीन लोग इधर मिल गए। ये तो तीन लोग इधर भी मिल गए। फोटो लेना भूल ही गए। इधर थोड़ा देख लेते हैं। ᱛᱚ ᱜᱟᱛᱮ, ᱫᱮᱡ ᱫᱮᱡ ᱛᱮᱞᱤᱧ ᱞᱟᱸᱜᱟ ᱪᱟᱵᱟᱭᱮᱱᱟ᱾ ᱟᱨ तो कैसा बनवाया होगा इतना बड़ा? ये शहर इसी के अंदर है ना? ये भाई, कार भी चलती है। जीप वाले से चलाते हैं। एक बाइक ले लेना चाहिए, रेंट में एक बाइक ले लेते हैं, ऊपर पूरा चढ़ जाते हैं। डीएल है? मेरे पास नहीं है। मेरे पास स्कूटी नहीं लिया हूँ। है तो, लेकिन अकेले कितना घूमोगे? गाड़ी चलाओगे, कहाँ फोकस रखोगे? सही बात। वही दिक्कत है। उधर देखो, क्या मस्त लग रहा है यार। भाभी चश्मा पहन लेने का मस्त है। गोल वाला चश्मा। ये कौन सा पोर्ट है? बैठ के जाएगा। ᱛᱟᱲᱟᱢ ᱛᱟᱲᱟᱢ ᱛᱤᱧ ᱞᱟᱸᱜᱟᱭᱮᱱᱟ᱾ तो क्या सोचे, ऊपर तक चलने का है कि नहीं? चलने का है भाई। आए हो तो। आए हैं तो चलना ही है। चलना ही है, बिल्कुल। मेरा भी यही कहना है। सोलो ट्रैवलर को सोलो ट्रैवलर मिल गया। लखनऊ झारखंड, लखनऊ झारखंड से। ᱞᱚᱠᱷᱱᱚᱣ ᱡᱷᱟᱲᱠᱷᱚᱸᱰ, ᱩᱱᱤ ᱫᱚ ᱜᱟᱛᱮ ᱠᱚ ᱞᱚᱠᱷᱱᱚᱣ ᱨᱤᱱᱤᱡ ᱠᱟᱱᱟ ᱟᱨ ᱤᱧ ᱫᱚ ᱡᱷᱟᱲᱠᱷᱚᱸᱰ ᱨᱤᱱᱤᱡ, ᱵᱟᱲᱟᱭ ᱜᱮᱭᱟ ᱯᱮ ᱪᱮᱫ ᱞᱮᱠᱟ᱾ नहीं भाई। नहीं? हाँ। मेरे दोस्त रहते हैं वहाँ। अच्छा। बुलाया करते हैं। आइए, आइए, उधर वाटरफॉल बहुत सारा है। हाँ। पता है? मानसून में ही आने वाला है। हाँ। उधर वीडियो बना लो। ᱜᱟᱛᱮ, ᱱᱚᱣᱟ ᱥᱮᱨᱮᱧ ᱯᱮ ᱟᱸᱡᱚᱢ ᱵᱟᱲᱟ ᱠᱟᱫᱟ ᱥᱮ ᱵᱟᱝ? ᱪᱮᱫ ᱵᱟᱡᱟᱣᱮᱫ ᱠᱟᱱᱟ? ᱛᱟᱵᱚᱱ ᱯᱮ ᱪᱮᱫ ᱥᱮᱨᱮᱧ ᱮ ᱵᱟᱡᱟᱣ ᱮᱫᱟ᱾ ᱟᱨ ᱚᱸᱰᱮ ᱛᱟᱞᱟ ᱞᱮ ᱧᱟᱢ ᱠᱮᱫᱮᱭᱟ᱾ हो, अरे बाप रे, लकड़ी का गेट। ये कौन सा लकड़ी इतना पुराना, अभी तक टिका हुआ लकड़ी? ये बिना करप्शन के बना है। तभी इतना साल टिका है। तभी टिका है। कैसे? 80 रुपये का पाव। 80 रुपये का पाव, एक पाव। और ये एक ही रेट है ना? ये खोवा है ना? हाँ। ये क्या बोलते हैं इसको? आमेर की बूंदी। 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 अरे झूठ नहीं बोलूँगा, खाने के लिए मैं ढूंढ रहा हूँ। ᱟᱨᱮ ᱵᱟᱯ ᱨᱮ᱾ ᱛᱚᱵᱮ ᱜᱟᱛᱮ ᱯᱮ ᱧᱮᱞ ᱫᱟᱲᱮᱭᱟᱜᱼᱟ, ᱱᱚᱣᱟ ᱫᱚ ᱮᱠᱟᱞ ᱴᱟᱺᱰᱤ ᱠᱟᱱᱟ ᱱᱚᱣᱟ ᱱᱚᱰᱮ᱾ ᱪᱮᱛᱟᱱ ᱨᱮ ᱨᱟᱠᱟᱵ ᱜᱚᱫᱚᱜ ᱴᱷᱮᱡ ᱟᱢᱵᱮᱨ ᱯᱷᱳᱨᱴ᱾ ᱢᱟᱨᱟᱝ ᱞᱟᱹᱴᱩ ᱱᱚᱣᱟ ᱤᱭᱟᱹ ᱪᱮᱫ ᱢᱮᱱᱟ, ᱥᱤᱞᱯᱤᱧ ᱫᱩᱣᱟᱹᱨ ᱯᱮ ᱧᱮᱞ ᱫᱟᱲᱮᱭᱟᱜᱼᱟ, ᱞᱟᱹᱠᱲᱤ ᱨᱮᱱᱟᱜ ᱠᱟᱱᱟ᱾ ᱠᱷᱟᱹᱞᱤ ᱜᱮᱭᱟ ᱯᱷᱤᱞᱦᱟᱞ ᱫᱚ᱾ ᱟᱜᱟᱨ ᱱᱚᱰᱮ ᱢᱮᱲᱦᱮᱫ ᱞᱮᱠᱟ ᱜᱩᱞᱤ ᱠᱚ ᱵᱟᱡᱟᱣᱟ, ᱢᱮᱲᱦᱮᱫ ᱜᱩᱞᱤ ᱟᱨ ᱵᱟᱹᱨᱩᱫ ᱠᱚ ᱵᱟᱡᱟᱣ ᱛᱟᱭᱱᱚᱢ ᱥᱮᱫ ᱥᱤᱫᱷᱟ ᱰᱷᱤᱥᱠᱟᱣ᱾ ᱮᱱᱛᱮ ᱱᱚᱣᱟ ᱪᱮᱫ ᱞᱟᱹᱠᱲᱤ ᱛᱮᱠᱚ ᱵᱮᱱᱟᱣ ᱞᱮᱫᱟ ᱤᱱᱟᱹᱜ ᱡᱩᱜᱽ ᱨᱮᱱᱟᱜ? ᱦᱟᱡᱟᱨᱚ ᱥᱟᱞ ᱦᱳ ᱜᱮᱭᱟ ᱱᱟ, ᱟᱭᱢᱟ ᱫᱤᱱ ᱦᱩᱭᱱᱟ ᱱᱚᱜᱼᱚᱭ᱾ ᱟᱨ ᱢᱮᱱ ᱫᱚᱠᱚ ᱵᱚᱞᱮ ᱥᱟᱜᱣᱟᱱ ᱨᱮᱱᱟᱜ ᱠᱟᱱᱟ ᱥᱮ ᱠᱟᱱᱟ ᱥᱮ ᱵᱟᱝ, ᱢᱟᱨᱟᱝ ᱰᱚᱲᱚ ᱦᱮᱱᱟᱜᱼᱟ᱾ ᱟᱨ ᱱᱚᱰᱮ ᱪᱮᱛᱟᱱ ᱩᱛᱟᱹᱨᱮᱢ ᱫᱮᱡᱚᱜᱼᱟ, ᱚᱱᱟ ᱴᱟᱺᱰᱤ ᱮᱠᱫᱚᱢ ᱢᱚᱡᱽ ᱜᱮ᱾ ᱛᱚᱯ ᱠᱚ ᱫᱚᱦᱚ ᱠᱟᱫᱟ ᱵᱟᱨᱭᱟ ᱛᱚᱯ ᱵᱚᱞᱚᱜ ᱴᱷᱮᱡ, ᱟᱨ ᱱᱤᱝᱠᱟᱹ ᱛᱮ ᱨᱟᱠᱟᱵ ᱠᱟᱱᱟ ᱦᱟᱱᱮ ᱱᱚᱝᱠᱟ ᱛᱮ᱾ ᱱᱤᱛᱚᱜ ᱤᱱᱠᱟᱹ ᱛᱮ ᱪᱟᱞᱟᱜ ᱟᱹᱞᱤᱧ ᱦᱟᱸᱜ, ᱚᱱᱟ ᱜᱚᱴᱟ ᱞᱤᱧ ᱧᱮᱞᱟ᱾ ᱱᱚᱜᱼᱚᱭ ᱱᱚᱰᱮ ᱚᱱᱟ ᱛᱟᱢᱵᱟᱠᱩ ᱠᱚ ᱡᱚᱢ ᱠᱟᱛᱮ ᱠᱚ ᱫᱚᱦᱚ ᱠᱟᱫᱟ᱾ ᱟᱨ ᱱᱚᱰᱮ ᱠᱷᱚᱱ ᱠᱚ ᱚᱱᱟ ᱵᱟᱨᱩᱫ ᱪᱮᱫ ᱚᱱᱟ ᱥᱩᱛᱨᱤ ᱠᱚ ᱞᱟᱜᱟᱣᱟ᱾ ᱟᱨ ᱴᱷᱚᱠᱟᱣᱚᱜ ᱠᱟᱱᱟ ᱱᱚᱰᱮ᱾ ᱴᱷᱚᱠᱟᱣᱚᱜ ᱠᱚ ᱥᱮ ᱠᱷᱟᱹᱞᱤ ᱥᱩᱛᱨᱤ ᱠᱚ ᱞᱟᱜᱟᱣᱟ, ᱟᱯᱱᱮ ᱟᱯ ᱴᱷᱩᱜᱼᱟ᱾ ᱰᱟᱝᱨᱟ ᱜᱟᱹᱰᱤ᱾ ᱱᱤᱭᱟᱹ ᱥᱮᱫ ᱦᱚᱸ ᱤᱱᱠᱟᱹ ᱜᱮᱭᱟ᱾ ᱠᱟᱴ ᱨᱮᱱᱟᱜ ᱠᱟᱱᱟ᱾ ᱞᱟᱦᱟ ᱡᱚ ᱰᱟᱝᱨᱟ ᱜᱟᱹᱰᱤ ᱛᱟᱦᱮᱱᱚᱜ ᱠᱟᱱ ᱛᱟᱦᱮᱸᱫ ᱤᱱᱠᱟᱹ ᱜᱮ, ᱵᱟᱥ ᱱᱤᱭᱟᱹ ᱫᱚ ᱢᱚᱴᱟ ᱠᱮᱴᱮᱡ ᱦᱟᱢᱟᱞ ᱜᱮᱭᱟ᱾ मैं भी वहाँ गया था केदारनाथ। बड़ा खच्चर वाले भाई जो नरक मचाए हैं। ᱛᱚ ᱜᱟᱛᱮ ᱠᱚ, ᱫᱮᱡ ᱱᱟᱞᱤᱧ ᱡᱟᱦᱟᱸ ᱞᱮᱠᱟ, ᱟᱨ ᱴᱤᱠᱤᱴ ᱫᱚ ᱱᱤᱛ ᱫᱚ 50 ᱴᱟᱠᱟ ᱮᱢ ᱠᱮᱫᱟ᱾ ᱟᱜᱟᱨ ᱡᱟᱦᱟᱸᱭ ᱯᱮ ᱦᱤᱡᱩᱜ ᱠᱷᱟᱡ ᱱᱚᱰᱮ ᱥᱴᱩᱰᱮᱱᱴ ᱠᱟᱱ ᱠᱷᱟᱡ ᱯᱮ ᱫᱚ 50 ᱴᱟᱠᱟ ᱛᱮᱯᱮ ᱤᱭᱟᱹᱜᱼᱟ᱾ आईडी मांगा था टिकट कटाने से? दिखा दिया था। दिखा दिया। क्या बात। देखा नहीं था। थक गया होगा, कितना देखेगा। ᱟᱨ ᱜᱟᱛᱮ ᱠᱚ, ᱱᱚᱜᱼᱚᱭ ᱱᱚᱣᱟ ᱫᱚ ᱫᱤᱣᱟᱱᱮ ᱠᱷᱟᱥ ᱠᱟᱱᱟ, ᱟᱨ ᱫᱤᱣᱟᱱᱮ ᱟᱢ ᱠᱟᱱᱟ ᱱᱤᱭᱟᱹ ᱫᱚ᱾ ᱱᱚᱰᱮ ᱜᱮᱠᱚ ᱢᱤᱴᱤᱝ ᱮᱫ ᱠᱟᱱ ᱛᱟᱦᱮᱱᱟ᱾ ᱟᱨ ᱱᱤᱝᱠᱟᱹ ᱛᱮᱜᱮ ᱵᱚᱞᱚ ᱫᱚ ᱦᱩᱭᱩᱜ ᱪᱮᱛᱟᱱ ᱥᱮᱫ ᱨᱟᱠᱟᱵᱚᱜ ᱞᱟᱹᱜᱤᱫ᱾ ᱱᱚᱰᱮ ᱠᱷᱚᱱ ᱵᱚᱞᱚ ᱟᱠᱟᱱᱟ᱾ ᱤᱧ ᱫᱚ ᱥᱴᱩᱰᱮᱱᱴ ᱫᱚ ᱵᱟᱝ ᱠᱟᱹᱱᱟᱹᱧ, ᱚᱱᱟᱛᱮ ᱟᱭᱰᱤ ᱦᱮᱱᱟᱜ ᱛᱤᱧᱟᱹ ᱱᱟ ᱪᱮᱫ ᱦᱮᱱᱟᱜ ᱛᱤᱧᱟᱹ᱾ ᱛᱚ ᱤᱧ ᱫᱚ 200 ᱴᱟᱠᱟᱧ ᱮᱢ ᱠᱮᱫᱟ᱾ 202 ᱨᱩᱯᱤᱭᱟ, 2 ᱨᱩᱯᱤᱭᱟ ᱫᱚ ᱪᱮᱫ ᱞᱟᱹᱜᱤᱫ? אבל אני יכול לאבחן ממש, אני पता नहीं, फ्रेंच या फिर कुछ और होगा। ये रहा ᱜᱟᱛᱮ ᱠᱚ᱾ ᱛᱚ ᱱᱚᱣᱟ ᱧᱮᱞ ᱫᱟᱲᱮᱭᱟᱜ ᱯᱮ, ᱱᱤᱭᱟᱹ ᱫᱚ ᱪᱮᱫ ᱠᱟᱱᱟ ᱭᱟ? ᱯᱩᱨᱟᱹ ᱜᱟᱨᱰᱮᱱ, ᱜᱟᱨᱰᱮᱱ᱾ चार बाग। क्या नाम है इसका? नाम कहाँ लग रहा है भाई ये? इसमें देखो, ᱱᱚᱣᱟ ᱫᱚ ᱫᱤᱣᱟᱱᱮ ᱠᱷᱟᱥ, ᱦᱟᱸᱰᱮ ᱫᱤᱣᱟᱱᱮ ᱟᱢ ᱛᱟᱦᱮᱸ ᱞᱮᱱᱟ, ᱱᱤᱭᱟᱹ ᱫᱚ ᱫᱤᱣᱟᱱᱮ ᱠᱷᱟᱥ᱾ ᱢᱚᱥᱛ ᱜᱮ ᱧᱮᱞᱚᱜ ᱠᱟᱱᱟ᱾ ᱚᱱᱟ ᱫᱚ ᱮᱠᱷᱮᱱ ᱥᱤᱥ ᱢᱮᱦᱮᱞ ᱥᱮ ᱠᱚ ᱢᱮᱛᱟᱜ ᱚᱱᱟ ᱠᱟᱱᱟ᱾ ᱟᱹᱨᱥᱤ ᱜᱮ ᱟᱹᱨᱥᱤ ᱦᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ᱾ ᱜᱚᱴᱟ ᱜᱮ ᱥᱤᱥᱟᱹ ᱨᱮᱱᱟᱜ ᱠᱚ ᱵᱮᱱᱟᱣ ᱠᱟᱫᱟ᱾ ᱢᱟᱨᱮᱱ ᱟᱭᱢᱟ ᱫᱤᱱ ᱦᱩᱭᱩᱜ ᱠᱟᱱᱟ, 400 ᱥᱟᱞ ᱦᱩᱭᱩᱜ ᱠᱟᱱᱟ, 400 ᱥᱟᱞ ᱥᱮ ᱛᱤᱱᱟᱹᱜ ᱤᱭᱟᱹ, 1600 ᱤᱥᱣᱤ ᱨᱮᱠᱚ ᱵᱮᱱᱟᱣ ᱞᱮᱫᱟ᱾ Inside, outside is inside curtain, inside very dark. After that was oil and ᱱᱚᱸᱰᱮ ᱦᱚᱸ ᱢᱤᱫᱴᱟᱝ ᱫᱩᱣᱟᱹᱨ ᱦᱮᱱᱟᱜᱼᱟ ᱩᱰᱩᱝᱚᱜ ᱞᱟᱹᱜᱤᱫ, ᱦᱟᱱᱛᱮ ᱦᱚᱸᱠᱚ ᱵᱚᱞᱚᱜ ᱠᱟᱱᱟ, ᱟᱨ ᱱᱚᱸᱰᱮ ᱦᱚᱸ ᱢᱤᱫᱴᱟᱝ᱾ ᱟᱫᱚᱜ ᱠᱟᱱᱟᱭ ᱦᱟᱱᱮ᱾ ᱛᱚ ᱜᱟᱛᱮ ᱠᱚ, ᱱᱚᱜᱼᱚᱭ, ᱟᱨᱮ ᱵᱟᱯ ᱨᱮ᱾ ᱨᱟᱥᱛᱟ ᱱᱚᱰᱮ ᱠᱷᱚᱱ ᱥᱤᱱ ᱧᱮᱞ ᱛᱟᱯᱮ ᱜᱟᱛᱮ ᱠᱚ, ᱛᱤᱱᱟᱹᱜ ᱠᱷᱟᱛᱨᱮ ᱧᱮᱞᱚᱜ ᱠᱟᱱᱟ᱾ ᱦᱟᱹᱲᱩ ᱠᱚ ᱛᱚ ᱵᱟᱹᱱᱩᱜ ᱠᱚᱣᱟ, ᱨᱮᱡ ᱠᱟᱹᱫᱤᱧᱟ ᱠᱚ ᱵᱟᱝᱠᱷᱟᱱ᱾ ᱟᱨ ᱚᱱᱮ ᱚᱱᱠᱟ ᱛᱮᱜᱮ ᱦᱮᱡ ᱫᱚᱞᱮ ᱦᱮᱡ ᱞᱮᱱᱟ, ᱦᱮᱡ ᱞᱮᱱᱟᱹᱧ ᱵᱚᱞᱮ᱾ क्या मस्त, ओह, यहाँ शीशा है, यहाँ नहीं है। ऐसे रहो। इधर करप्शन हो गया होगा। ᱱᱟᱣ, ᱧᱮᱞ ᱯᱮ, ᱚᱠᱟ ᱞᱮᱠᱟ ᱧᱮᱞᱚᱜ ᱠᱟᱱᱟ, ᱡᱷᱟᱠᱟᱥ ᱜᱮ ᱥᱮ ᱵᱟᱝ? ᱧᱩᱨᱩᱜ ᱠᱟᱱᱟ ᱡᱷᱤᱯᱤᱨ ᱡᱷᱤᱯᱤᱨ, ᱱᱤᱛᱚᱜ ᱞᱤᱧ ᱪᱟᱞᱟᱜ ᱠᱟᱱᱟ ᱪᱮᱛᱟᱱ ᱥᱮᱫ᱾ ᱟᱨ ᱨᱟᱥᱛᱟ ᱞᱤᱧ ᱟᱫ ᱵᱟᱲᱟᱜ ᱠᱟᱱᱟ᱾ झारखंडी सिखा दो यार। ᱡᱷᱟᱲᱠᱷᱚᱸᱰᱤ, ᱥᱟᱱᱛᱷᱟᱞᱤ᱾ हेलो, हेलो बोलो। ᱦᱮᱞᱳ᱾ हेलो कैसे बोलते हैं? ᱦᱮᱞᱳ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ Thank you कैसे बोलते हैं? Thank you, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱮᱸ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱮᱫ ᱟᱭ ᱠᱟᱹᱱᱟᱹᱧ ᱜᱟᱛᱮ ᱠᱚ ᱥᱟᱱᱛᱷᱟᱞᱤ ᱨᱚᱲ᱾ ᱱᱩᱭ ᱫᱚ ᱫᱤᱠᱩ ᱠᱟᱱᱟᱭ᱾ ᱱᱤᱛᱚᱜ ᱫᱟᱜ ᱛᱮ ᱡᱷᱤᱴᱤᱠ ᱡᱷᱤᱴᱤᱠ᱾ ᱛᱤᱱᱟᱹᱜ ᱠᱟᱹᱴᱤᱡ, ᱟᱹᱰᱤ ᱤᱭᱟᱹ ᱫᱚ ᱵᱟᱹᱱᱩᱜ ᱞᱤᱧᱟ ᱪᱮᱛᱟᱱ ᱨᱮᱫᱚ᱾ ᱦᱟᱱ ᱦᱟᱱᱛᱮ ᱟᱛᱳ ᱠᱚ᱾ ᱛᱚ ᱜᱟᱛᱮ ᱠᱚ, ᱱᱤᱛᱚᱜ ᱞᱤᱧ ᱵᱚᱞᱚᱭᱮᱱᱟ ᱚᱱᱟ ᱵᱷᱩᱞ ᱵᱷᱩᱞᱟᱹᱭᱟ ᱨᱮ᱾ ᱚᱱᱟ ᱠᱷᱤᱲᱠᱤ ᱴᱷᱮᱱ ᱦᱮᱱᱟᱜ ᱞᱤᱧᱟ᱾ ᱟᱣᱟᱡᱽ ᱦᱚᱸ ᱩᱱᱠᱩ ᱠᱚ ᱤᱭᱟᱹ ᱵᱟᱲᱟᱭ ᱠᱟᱱᱟ᱾ ᱫᱩᱲᱩᱵ ᱠᱟᱱᱟᱞᱤᱧ ᱯᱟᱱ ᱜᱟᱸᱰᱚ ᱠᱟᱛᱮ᱾ ᱠᱷᱤᱲᱠᱤ ᱠᱷᱚᱱᱤᱧ ᱩᱫᱩᱜ ᱯᱮ ᱠᱟᱱᱟ ᱵᱟᱦᱨᱮ ᱨᱮᱱᱟᱜ ᱥᱤᱱ ᱚᱠᱟ ᱞᱮᱠᱟ᱾ ᱦᱟᱸᱰᱮ ᱠᱷᱚᱱ ᱠᱚ ᱩᱰᱩᱝᱚᱜ ᱠᱟᱱᱟ ᱠᱚ᱾ ᱚᱱᱟ ᱠᱟᱨᱟᱦᱤ ᱯᱮ ᱧᱮᱞ ᱫᱟᱲᱮᱭᱟᱜᱼᱟ, ᱢᱟᱨᱟᱝ ᱴᱩᱰᱩ ᱠᱟᱨᱟᱦᱤ, ᱠᱚᱨᱟᱭ ᱵᱷᱩᱜᱟᱹᱜ ᱜᱮ ᱢᱤᱫᱴᱟᱝ ᱢᱟ᱾ ᱨᱟᱡᱚᱥᱛᱷᱟᱱ ᱫᱚ ᱥᱟᱹᱨᱤ ᱠᱚ ᱢᱮᱱᱫᱟ, ᱢᱤᱫ ᱵᱟᱨ ᱫᱤᱱ ᱛᱮᱫᱚ ᱵᱟᱢ ᱜᱷᱩᱢᱟᱹᱣ ᱠᱚᱜᱼᱟ, ᱟᱭᱢᱟ ᱞᱟᱹᱴᱩ ᱦᱮᱱᱟᱜᱼᱟ᱾ ᱱᱤᱭᱟᱹ ᱫᱚ ᱟᱢᱵᱮᱨ ᱯᱷᱳᱨᱴ ᱠᱟᱱᱟ, ᱟᱨ ᱦᱟᱱᱟ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱚᱱᱟ ᱫᱚ ᱡᱚᱭᱜᱚᱲ ᱠᱟᱱᱟ᱾ ᱚᱱᱟ ᱫᱚ ᱟᱞᱟᱜᱽ ᱜᱮᱭᱟ, ᱚᱱᱟ ᱫᱚ ᱟᱞᱟᱜᱽ ᱨᱟᱥᱛᱟ ᱦᱮᱱᱟᱜᱼᱟ᱾ ᱛᱚ ᱚᱠᱟ ᱞᱮᱠᱟ ᱤᱧ ᱦᱚᱸ ᱵᱟᱹᱧ ᱵᱟᱲᱟᱭᱟ ᱚᱱᱟ ᱠᱚ ᱵᱟᱨᱮ ᱛᱮᱫᱚ᱾ ᱫᱚ ᱠᱷᱩᱞᱛᱟ ᱱᱟᱦᱤᱸ ᱠᱷᱩᱞᱛᱟ᱾ ᱥᱮᱫᱟᱭ ᱡᱩᱜᱽ ᱨᱮᱱᱟᱜ ᱥᱤᱞᱯᱤ, ᱟᱨᱮ ᱵᱟᱯ ᱨᱮ᱾ ᱛᱚ ᱜᱟᱛᱮ ᱠᱚ, ᱱᱚᱜᱼᱚ ᱱᱚᱸᱰᱮ ᱤᱱᱠᱟᱹ ᱵᱩᱡᱩᱜ ᱠᱟᱱᱟ ᱨᱟᱥᱛᱟ ᱜᱮ ᱪᱟᱵᱟᱭ ᱞᱮᱠᱟ, ᱞᱮᱠᱤᱱ ᱤᱱᱠᱟᱹ ᱫᱚ ᱵᱟᱹᱱᱩᱜᱼᱟ᱾ ᱱᱚᱜᱼᱚ ᱱᱚᱸᱰᱮ ᱠᱟᱹᱴᱤᱡ ᱠᱟᱹᱴᱤᱡ ᱠᱷᱤᱲᱠᱤ ᱦᱮᱱᱟᱜᱼᱟ᱾ ᱱᱚᱸᱰᱮ ᱠᱷᱚᱱ ᱜᱮ ᱜᱚᱴᱟ ᱟᱛᱳ ᱠᱚ ᱧᱮᱞ ᱧᱟᱢᱚᱜ ᱠᱟᱱᱟ᱾ ᱟᱫᱚ ᱱᱤᱛᱚᱜ ᱫᱚ ᱫᱟᱜ ᱮ ᱟᱥᱳᱲ ᱧᱚᱜ ᱠᱮᱫᱟ᱾ ᱪᱚᱞᱮ? ᱪᱚᱞ᱾ ᱜᱚᱴᱟ ᱜᱮ ᱠᱟᱹᱴᱤᱡ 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 ᱨᱟᱥᱛᱟ ᱫᱚ ᱦᱮᱱᱟᱜᱼᱟ᱾ ᱵᱚᱞᱮ ᱢᱤᱫ ᱦᱚᱲ ᱜᱮ ᱢᱤᱫ ᱫᱚᱢ ᱨᱮᱫᱚᱢ ᱩᱰᱩᱝᱚᱜᱼᱟ᱾ Audio guide. ᱛᱚ ᱱᱤᱝᱠᱟᱹ ᱚᱲᱟᱜ ᱠᱚ ᱵᱮᱱᱟᱣ ᱠᱟᱫᱟ, ᱵᱷᱩᱞ ᱵᱷᱩᱞᱟᱹᱭᱟᱹ ᱞᱮᱠᱟ ᱦᱮᱱᱟᱜᱼᱟ᱾ पता नहीं। ᱛᱚ Oh my God, दिल को छू लिया। दिल को छू लिया सच में। आर पार हो गया। आर पार। पीछे देखो, आ गया हो। ᱢᱟᱨᱟᱝ ᱞᱟᱹᱴᱩ ᱠᱟᱲᱦᱟᱭ ᱱᱤᱭᱟᱹ ᱨᱮᱜᱮ ᱠᱚ ᱤᱥᱤᱱᱮᱫ ᱠᱚ ᱛᱟᱦᱮᱱᱟ, ᱱᱤᱭᱟᱹ ᱨᱮᱜᱮ ᱠᱚ ᱤᱥᱤᱱᱟᱠᱚ ᱠᱟᱱ ᱛᱟᱦᱮᱱᱟ ᱥᱤᱯᱟᱦᱤ ᱠᱚ᱾ ᱟᱨ ᱱᱤᱭᱟᱹ ᱠᱟᱱ ᱜᱮᱭᱟ ᱢᱤᱱᱟ ᱵᱟᱡᱟᱨ ᱫᱚ, ᱢᱤᱱᱟ ᱵᱟᱡᱟᱨ᱾ ᱦᱟᱱᱟ ᱦᱟᱸᱰᱮ ᱞᱤᱧ ᱛᱟᱦᱮᱸ ᱞᱮᱱᱟ, ᱢᱟᱨᱟᱝ ᱞᱟᱹᱴᱩ᱾ ᱛᱚ ᱜᱟᱛᱮ, ᱱᱤᱛᱚᱜ ᱫᱚᱞᱤᱧ ᱩᱰᱩᱝᱚᱜ ᱠᱟᱱᱟ ᱱᱚᱸᱰᱮ ᱠᱷᱚᱱ ᱵᱟᱦᱨᱮ ᱥᱮᱫ, ᱞᱟᱛᱟᱨ ᱥᱮᱫ᱾ ᱫᱟᱜ ᱫᱟᱜ ᱛᱮ ᱜᱚᱴᱟ ᱤᱭᱟᱹ ᱪᱟᱵᱟᱣ ᱠᱟᱫᱟ᱾ ᱱᱤᱛ ᱦᱚᱸ ᱫᱟᱜ ᱫᱚ ᱧᱩᱨᱩᱜ ᱠᱟᱱ ᱜᱮᱭᱟ, ᱡᱷᱩᱴᱩᱠ ᱡᱷᱩᱴᱩᱠ ᱧᱩᱨᱩᱜ ᱠᱟᱱᱛᱮ ᱴᱷᱤᱠ ᱜᱮ ᱵᱟᱝ ᱵᱩᱡᱩᱜ ᱠᱟᱱᱟ, ᱵᱟᱝ ᱞᱚᱦᱚᱫᱚᱜ ᱠᱟᱱᱟ᱾ ᱞᱚᱦᱚᱫ ᱫᱚ ᱞᱚᱦᱚᱫᱚᱜ ᱠᱟᱱ ᱜᱮᱭᱟ ᱩᱵ ᱠᱚᱦᱚᱸ, ᱤᱧᱟᱹᱜ ᱩᱵ ᱫᱚ ᱞᱚᱦᱚᱫ ᱠᱟᱛᱮ ᱦᱚᱸ ᱵᱟᱝ ᱵᱩᱡᱩᱜ ᱛᱟᱦᱮᱱᱟ᱾ ᱟᱨ ᱱᱚᱜᱼᱚᱭ ᱱᱤᱭᱟᱹ ᱠᱚ ᱪᱮᱫ ᱠᱚ ᱠᱟᱱᱟ, ᱨᱟᱵᱟᱨ ᱠᱚ᱾ क्या लेगा? ये क्या है? पेन है। सर, कौन सा? वो हेयर बैंड है क्या? नहीं, ब्रेसलेट है। ब्रेसलेट है? हाँ। हाथ में पहनिए। है। क्या प्राइस इसका? 104। कितना? 104। बैंगन 100 के 4। ᱛᱚ ᱜᱟᱛᱮ ᱠᱚ, ᱢᱤᱱᱟ ᱵᱟᱡᱟᱨ ᱠᱷᱚᱱ ᱞᱤᱧ ᱦᱟᱛᱟᱣ ᱠᱮᱫᱟ ᱚᱱᱟ ᱠᱚ ᱵᱨᱮᱥᱞᱮᱴ ᱠᱚ᱾ ᱱᱤᱛᱚᱜ ᱵᱟᱭᱤᱠ ᱨᱮ ᱦᱮᱱᱟᱜ ᱞᱤᱧᱟ, ᱪᱟᱞᱟᱜ ᱠᱟᱱᱟ ᱞᱤᱧ ᱞᱟᱛᱟᱨ ᱥᱮᱫ᱾ ᱞᱟᱦᱟ ᱨᱮᱱ ᱦᱚᱲᱮ ᱤᱫᱤᱭᱮᱫ ᱞᱤᱧᱟ, ᱟᱨ ᱩᱱᱠᱩ ᱡᱤᱯ ᱛᱮᱠᱚ ᱪᱟᱞᱟᱜ ᱠᱟᱱᱟ᱾ ᱱᱤᱛᱚᱜ ᱫᱚᱞᱤᱧ ᱪᱟᱞᱟᱜ ᱠᱟᱱᱟ ᱞᱟᱛᱟᱨ ᱥᱮᱫ᱾ ᱚᱱᱟ ᱡᱤᱯ ᱨᱟᱠᱟᱵᱚᱜ ᱠᱟᱱᱟ ᱪᱮᱛᱟᱱ ᱥᱮᱫ᱾ ᱟᱨ ᱢᱚᱡᱽ ᱢᱚᱡᱽ ᱚᱲᱟᱜ, ᱱᱚᱛᱮᱱᱟᱜ ᱚᱲᱟᱜ᱾ ᱱᱤᱭᱟᱹ ᱫᱚ ᱟᱛᱳ ᱠᱟᱱᱟ᱾ ᱚᱱᱟ ᱵᱤᱨ ᱡᱚ ᱧᱮᱞᱚᱜ ᱠᱟᱱᱟ, ᱱᱤᱭᱟᱹ ᱠᱩᱞᱤ ᱵᱟᱲᱟ ᱠᱮᱫ ᱠᱚᱣᱟᱞᱤᱧ, ᱚᱱᱟ ᱵᱤᱨ ᱠᱚᱨᱮ ᱡᱟᱦᱟᱱᱤᱡ ᱦᱮᱱᱟᱜ ᱠᱚᱣᱟ? ᱨᱟᱜ ᱫᱚᱞᱤᱧ ᱟᱸᱡᱚᱢᱮᱫ ᱠᱟᱱ ᱜᱮᱭᱟ, ᱢᱟᱨᱟᱜ ᱠᱚ ᱨᱟᱜ ᱵᱟᱲᱟᱭᱮᱫᱟ᱾ ᱟᱫᱚ ᱢᱮᱱ ᱠᱚ ᱢᱮᱱᱮᱫ ᱠᱟᱱ ᱜᱮᱭᱟ, ᱤᱭᱟᱹ ᱛᱟᱹᱨᱩᱵ ᱠᱚᱦᱚᱸ ᱠᱚ ᱛᱟᱦᱮᱱᱚᱜ ᱠᱟᱱ ᱜᱮᱭᱟ, ᱟᱨ ᱪᱤᱞᱤ ᱠᱚ ᱢᱮᱛᱟ ᱠᱚᱣᱟ ᱩᱱᱠᱩ ᱭᱟ? ᱛᱟᱹᱨᱩᱵ ᱢᱟᱪᱷᱟ ᱠᱚ ᱛᱟᱦᱮᱱᱚᱜ, ᱛᱮᱸᱫᱩᱣᱟ, ᱛᱮᱸᱫᱩᱣᱟ ᱠᱚ ᱛᱟᱦᱮᱱᱚᱜ ᱠᱟᱱᱟ ᱚᱱᱛᱮ᱾ ᱵᱤᱨ ᱧᱮᱞᱚᱜ ᱠᱟᱱ, ᱜᱚᱴᱟ ᱵᱤᱨ ᱨᱮᱫᱚ ᱯᱟᱹᱪᱨᱤ ᱮᱥᱮᱫ ᱠᱟᱫᱟ ᱠᱚ᱾ ᱱᱚᱣᱟ ᱵᱤᱨ ᱧᱮᱞᱚᱜ ᱠᱟᱱ᱾ ᱟᱫᱚ ᱱᱚᱛᱮᱱᱟᱜ ᱟᱛᱳ ᱫᱚ ᱱᱚᱜᱼᱚᱭ ᱱᱚᱰᱮ, ᱱᱚᱣᱟ ᱟᱛᱳ, ᱱᱤᱭᱟᱹ ᱟᱰᱚ ᱥᱮ ᱜᱟᱹᱭ ᱠᱚ ᱟᱹᱥᱩᱞ ᱠᱟᱜ ᱠᱚᱣᱟ᱾ ᱛᱚᱵᱮ ᱜᱟᱛᱮ, ᱱᱚᱜᱼᱚᱭ ᱧᱮᱞ ᱯᱮ ᱚᱠᱟ ᱞᱮᱠᱟ ᱦᱮᱱᱟᱜᱼᱟ᱾ एक बार मेन्यू देख लेते हैं, जेब में इतना पैसा है कि नहीं। स्टार्टर आपका क्या है और खाने को? थाली तो सब 400 से ऊपर लग रहा है। चाय पी सकते हैं। ᱛᱚ ᱜᱟᱛᱮ ᱠᱚ, ᱨᱩᱣᱟᱹᱲ ᱱᱟᱞᱤᱧ ᱟᱨᱦᱚᱸ᱾ ᱟᱫᱚ ᱪᱮᱫ ᱦᱚᱸ ᱵᱟᱝ, ᱱᱚᱰᱮ ᱫᱟᱨᱣᱟᱡᱟ ᱢᱚᱥᱛ ᱧᱮᱞᱚᱜ ᱠᱟᱱᱟ᱾ ᱡᱚᱛᱚ ᱟᱹᱞᱤᱧᱟᱜ ᱯᱚᱠᱮᱴ ᱠᱷᱚᱱ ᱟᱭᱢᱟ ᱡᱟᱹᱥᱛᱤ᱾ ᱤᱱᱟᱹᱜ ᱫᱟᱢ ᱫᱟᱢᱟ ᱫᱚ ᱵᱟᱹᱞᱤᱧ ᱠᱚᱲᱟᱣ ᱫᱟᱲᱮᱭᱟᱫᱟ᱾ ᱯᱷᱤᱞᱦᱟᱞ ᱫᱚ ᱱᱤᱛᱚᱜ ᱫᱚᱞᱤᱧ ᱩᱰᱩᱠᱚᱜ ᱠᱟᱱᱟ, ᱞᱳᱠᱟᱞ ᱨᱮ ᱡᱟᱦᱟᱱᱟᱜ ᱞᱤᱧ ᱡᱚᱢᱟ᱾ ᱛᱚ ᱜᱟᱛᱮ ᱠᱚ, ᱦᱟᱱᱮ ᱦᱟᱸᱰᱮ ᱞᱤᱧ ᱫᱮᱡ ᱠᱟᱱ ᱛᱟᱦᱮᱱᱟ, ᱚᱱᱮ ᱚᱸᱰᱮ᱾ ᱟᱨ ᱱᱤᱛᱚᱜ ᱱᱚᱣᱟ ᱞᱳᱠᱟᱞ ᱵᱟᱡᱟᱨ ᱨᱮᱞᱤᱧ ᱫᱟᱬᱟ ᱵᱟᱲᱟᱭ ᱠᱟᱱᱟ᱾ ᱯᱷᱤᱞᱦᱟᱞ ᱫᱚ ᱡᱟᱦᱟᱱᱟᱜ ᱞᱤᱧ ᱡᱚᱢ ᱛᱟᱦᱞᱮ᱾ ᱱᱚᱰᱮ ᱦᱚᱸ ᱫᱟᱢ ᱫᱚ ᱡᱩᱴᱤᱡ ᱡᱩᱴᱤᱡ ᱜᱮ ᱦᱮᱱᱟᱜᱼᱟ᱾ ᱯᱷᱤᱞᱦᱟᱞ ᱫᱚ ᱱᱚᱜᱼᱚᱭ ᱱᱚᱣᱟ ᱱᱚᱨᱛᱷ ᱤᱱᱰᱤᱭᱟ ᱛᱷᱟᱞᱤ ᱠᱷᱟᱹᱞᱤ ᱥᱚᱥᱛᱟ ᱧᱚᱜ ᱜᱮ ᱦᱮᱱᱟᱜᱼᱟ᱾ ᱵᱷᱮᱡᱤᱴᱮᱵᱚᱞ ᱛᱷᱟᱞᱤ ᱠᱟᱱᱟ 160 ᱨᱩᱯᱤᱭᱟ, ᱵᱟᱹᱠᱤ ᱵᱟᱫ ᱡᱚᱛᱚ ᱡᱩᱴᱤᱡ ᱡᱩᱴᱤᱡ ᱦᱮᱱᱟᱜᱼᱟ, 200, 300, 800᱾ ᱱᱤᱱᱟᱹᱜ ᱢᱟᱸᱜᱟ ᱢᱟᱸᱜᱟ ᱡᱚᱢᱟᱜ ᱧᱮᱞ ᱠᱟᱛᱮ ᱥᱮ ᱨᱮᱸᱜᱮᱡ ᱠᱚ ᱥᱟᱱᱟᱢ ᱫᱟᱹᱲ ᱪᱟᱵᱟᱭᱮᱫᱟ᱾ ᱡᱚᱢᱟᱢ ᱪᱮᱫ ᱪᱤᱠᱟᱹᱭᱟ? ᱛᱚᱵᱮ ᱜᱟᱛᱮ ᱠᱚ, ᱱᱚᱣᱟ ᱠᱟᱱᱟ 160 ᱨᱩᱯᱤᱭᱟ ᱨᱮᱱᱟᱜ ᱡᱚᱢᱟᱜ ᱟᱹᱛᱩ᱾ ᱫᱟᱠᱟ ᱠᱚᱞᱤᱧ ᱡᱚᱢ ᱠᱮᱫᱟ, ᱱᱤᱛᱚᱜ ᱫᱚᱞᱤᱧ ᱩᱰᱩᱠᱚᱜ ᱠᱟᱱᱟ ᱵᱟᱹᱲᱤᱡ ᱪᱚᱯᱟ᱾ ᱟᱨ ᱟᱯᱮ ᱫᱚ ᱱᱚᱣᱟ ᱧᱮᱞ ᱪᱟᱵᱟᱜ ᱯᱮ ᱜᱟᱛᱮ ᱠᱚ, ᱤᱧ ᱦᱚᱸ ᱧᱮᱞ ᱪᱟᱵᱟᱜ ᱠᱟᱱᱟ᱾